ᱜᱟᱛᱮ ᱠᱚ, ᱟᱯᱮ ᱯᱮ ᱵᱟᱲᱟᱭᱟ ᱠᱤ ᱱᱤᱭᱟᱹ ᱡᱤᱱᱫᱜᱤ ᱨᱮ ᱟᱨ ᱱᱤᱭᱟᱹ ᱫᱷᱟᱹᱨᱛᱤ ᱨᱮ ᱟᱨ ᱱᱤᱭᱟᱹ ᱡᱤᱵᱚᱱ ᱨᱮ ᱟᱨ ᱟᱵᱚᱣᱟᱜ ᱦᱚᱭ ᱡᱤᱣᱤ ᱦᱟᱥᱟ ᱦᱚᱲᱢᱚ ᱨᱮ ᱟᱹᱰᱤ ᱟᱭᱢᱟ ᱜᱟᱱ ᱡᱚᱛᱚ ᱞᱮᱠᱟᱱ ᱡᱤᱣ ᱡᱚᱱᱛᱩ ᱢᱮᱱᱟᱜ ᱵᱚᱱᱟ᱾ ᱟᱵᱚ ᱦᱚᱲ ᱨᱩᱯ ᱨᱮ ᱦᱮᱱᱟᱜ ᱵᱚᱱᱟ ᱟᱨ ᱟᱵᱚ ᱞᱮᱠᱟᱱ ᱦᱩᱫᱤᱥ ᱜᱩᱱᱟᱹᱱ ᱵᱟᱞᱟ ᱟᱨ ᱥᱟᱦᱥ ᱦᱟᱛᱟᱣ ᱵᱟᱞᱟ ᱵᱤᱨ ᱨᱮ ᱡᱟᱱᱣᱟᱨ ᱦᱮᱱᱟᱜ ᱠᱚᱣᱟ᱾ ᱟᱵᱚ ᱠᱷᱚᱡ ᱠᱟᱹᱴᱤᱡ ᱠᱟᱹᱴᱤᱡ ᱢᱩᱡ ᱢᱮᱱᱟᱜ ᱠᱚᱣᱟ, ᱩᱱᱠᱩ ᱠᱷᱚᱡ ᱠᱟᱹᱴᱤᱡ ᱠᱟᱹᱴᱤᱡ ᱟᱨᱦᱚᱸ ᱪᱤᱞᱤ ᱠᱚᱪᱚ ᱢᱮᱱᱟᱜ ᱠᱚᱣᱟ᱾ ᱞᱮᱠᱤᱱ ᱥᱤᱢ ᱥᱩᱠᱨᱤ ᱜᱟᱹᱭ ᱰᱟᱝᱨᱟ ᱞᱮᱠᱟ, ᱥᱮᱛᱟ ᱯᱩᱥᱤ ᱞᱮᱠᱟ ᱟᱵᱚ ᱦᱚᱲ ᱦᱚᱯᱚᱱ ᱪᱮᱫᱟᱜ ᱵᱚᱱ ᱠᱟᱹᱢᱤᱭᱮᱫ ᱠᱟᱱᱟ? ᱟᱯᱮ ᱯᱮ ᱵᱟᱲᱟᱭᱟ ᱠᱤ ᱦᱚᱞᱟ ᱢᱟᱫᱷᱮᱨ ᱟᱹᱰᱤ ᱡᱟᱹᱥᱛᱤ ᱵᱷᱟᱭᱨᱟᱞ ᱟᱠᱟᱱ ᱵᱷᱤᱰᱤᱭᱳ ᱡᱳᱛᱤ ᱢᱚᱨᱭᱟ ᱟᱨ ᱟᱞᱳᱠ ᱢᱚᱨᱭᱟ ᱠᱮ ᱵᱤᱪ ᱯᱨᱮᱢ ᱠᱟᱦᱟᱱᱤ ᱟᱨ ᱩᱱᱠᱤᱱᱟᱜ ᱯᱚᱛᱱᱤ ᱯᱚᱛᱱᱤ ᱠᱟ, ᱯᱚᱛᱤ ᱯᱚᱛᱱᱤ ᱠᱟ ᱥᱴᱳᱨᱤ, ᱡᱟᱦᱟᱸ ᱫᱚ ᱟᱡ ᱵᱟᱹᱦᱩ ᱯᱟᱲᱦᱟᱣ ᱦᱚᱪᱚ ᱠᱟᱛᱮ SDM ᱵᱮᱱᱟᱣ ᱠᱟᱛᱮ ᱟᱡ ᱡᱟᱶᱟᱭ ᱠᱮ ᱫᱷᱳᱠᱟᱭ ᱮᱢᱟ ᱫᱮᱭᱟ, ᱭᱟᱱᱤ ᱦᱤᱲᱤᱧ ᱠᱮᱫᱟ᱾ ᱛᱚ ᱚᱱᱠᱟ ᱜᱮ ᱜᱟᱛᱮ ᱠᱚ, ᱟᱵᱚ ᱥᱟᱱᱛᱷᱟᱞᱤ ᱤᱱᱰᱟᱥᱴᱨᱤ ᱨᱮ ᱟᱹᱰᱤ ᱡᱟᱹᱥᱛᱤ ᱜᱮ ᱱᱮᱛᱟᱨ ᱮᱠ ᱛᱚ ᱥᱴᱩᱰᱮᱱᱴ ᱮᱠ ᱛᱚ ᱜᱚᱡᱚᱜ ᱠᱟᱱ ᱛᱟᱵᱚᱱ ᱠᱚ, ᱮᱠ ᱛᱚ ᱠᱚ ᱵᱚᱸᱜᱟ ᱛᱟᱞᱟᱜ ᱠᱟᱱ ᱛᱟᱵᱚᱱᱟ, ᱟᱨ ᱮᱠ ᱫᱚ ᱟᱵᱚᱣᱟᱜ ᱥᱚᱢᱟᱡᱽ ᱟᱨ ᱟᱵᱚᱣᱟᱜ ᱤᱱᱰᱟᱥᱴᱨᱤ ᱠᱚ ᱵᱚᱫᱱᱟᱢᱮᱫ ᱠᱟᱱ ᱛᱟᱵᱚᱱᱟ᱾ ᱪᱤᱠᱟᱹᱛᱮ? ᱟᱵᱚ ᱥᱟᱱᱛᱟᱲ ᱦᱚᱯᱚᱱ ᱤᱱᱰᱟᱥᱴᱨᱤ ᱟᱹᱰᱤ ᱡᱟᱹᱥᱛᱤ ᱜᱮ ᱠᱚᱢᱡᱳᱨ ᱜᱮᱭᱟ ᱟᱨ ᱞᱟᱛᱟᱨ ᱜᱮᱭᱟᱵᱚᱱ, ᱵᱟᱲᱟᱭ ᱜᱮᱭᱟᱵᱚᱱ᱾ ᱞᱮᱠᱤᱱ ᱟᱵᱚ ᱛᱤᱱᱟᱹᱜ ᱞᱟᱦᱟᱛᱮ ᱪᱟᱞᱟᱜ ᱨᱮᱱᱟᱜ ᱵᱚᱱ ᱠᱳᱥᱤᱥᱮᱫ ᱠᱟᱱᱟ, ᱟᱵᱚᱣᱟᱜ ᱤᱱᱰᱟᱥᱴᱨᱤ ᱟᱜᱮ ᱵᱟᱲᱦᱟᱣ ᱨᱮᱱᱟᱜ ᱵᱚᱱ ᱠᱳᱥᱤᱥᱮᱫ ᱠᱟᱱᱟ, ᱩᱱᱟᱹᱜ ᱜᱮ ᱥᱤᱠᱪᱷᱤᱛ ᱦᱚᱛᱮ ᱦᱩᱭᱮ ᱵᱷᱤ ᱟᱵᱚ ᱤᱱᱰᱟᱥᱴᱨᱤ ᱞᱟᱛᱟᱨ ᱨᱮᱱᱟᱜ ᱵᱚᱱ ᱠᱳᱥᱤᱥᱮᱫ ᱠᱟᱱᱟ᱾ ᱪᱤᱠᱟᱹᱛᱮ ᱟᱯᱮ ᱯᱮ ᱵᱟᱲᱟᱭ ᱫᱟᱲᱮᱭᱟᱜ ᱜᱮᱭᱟ ᱱᱤᱛᱚᱜ ᱠᱤ ᱡᱟᱦᱟᱸ ᱫᱚ ᱟᱹᱰᱤ ᱡᱟᱹᱥᱛᱤ ᱜᱟᱱ ᱮᱞᱵᱟᱢ, ᱥᱴᱮᱡᱽ ᱯᱨᱳᱜᱨᱟᱢ ᱭᱟ ᱯᱷᱤᱨ ᱵᱷᱤᱰᱤᱭᱳ ᱠᱚᱨᱮ ᱥᱮᱨᱮᱧ ᱯᱮ ᱟᱸᱡᱚᱢ ᱵᱟᱲᱟ ᱟᱠᱟᱫ ᱛᱟᱭᱟ, ᱡᱟᱦᱟᱸᱭ ᱫᱚᱠᱚ ᱢᱮᱛᱟᱭᱟ ᱯᱨᱚᱭᱱᱤ ᱥᱚᱨᱮᱱ᱾ ᱯᱨᱚᱭᱱᱤ ᱥᱚᱨᱮᱱ ᱫᱤ ᱡᱟᱦᱟᱸᱭ ᱫᱚ ᱢᱤᱫᱴᱮᱡ ᱥᱤᱝᱜᱟᱨ ᱠᱟᱱᱟᱭ ᱮᱱᱰ ᱦᱤᱨᱳᱭᱤᱱ ᱠᱟᱱᱟᱭ᱾ ᱛᱚ ᱩᱱᱤ ᱱᱤᱛᱚᱜ ᱫᱮᱠᱷᱚ ᱟᱵᱚᱣᱟᱜ ᱥᱟᱱᱛᱷᱟᱞᱤ ᱤᱱᱰᱟᱥᱴᱨᱤ, ᱯᱷᱤᱞᱢ ᱤᱱᱰᱟᱥᱴᱨᱤ ᱨᱮ ᱵᱚᱫᱱᱟᱢᱮ ᱠᱟᱹᱢᱤᱭᱮᱫ ᱠᱟᱱ ᱛᱟᱵᱚᱱᱟ᱾ ᱪᱮᱫᱟᱜ? ᱟᱡ ᱠᱚ ᱡᱟᱶᱟᱭ ᱞᱮᱫᱮᱭᱟ ᱟᱨ ᱡᱟᱶᱟᱭ ᱠᱟᱛᱮ ᱩᱱᱤ ᱱᱤᱛᱚᱜ ᱟᱡ ᱡᱟᱶᱟᱭ ᱴᱷᱮᱡ ᱠᱷᱚᱱ ᱛᱟᱞᱟᱠᱮ ᱦᱟᱛᱟᱣᱮᱫ ᱠᱟᱱᱟ, ᱭᱟᱱᱤ ᱥᱟᱠᱟᱢ ᱥᱤᱸᱫᱩᱨ ᱮᱱᱰ ᱪᱮᱫ ᱠᱚᱪᱚ ᱠᱚ ᱢᱮᱛᱟᱜᱼᱟ, ᱚᱱᱟ ᱠᱚ ᱨᱩᱣᱟᱹᱲ ᱠᱟᱛᱟᱭ ᱠᱟᱱᱟ ᱟᱨ ᱟᱡ ᱡᱟᱶᱟᱭ ᱤᱠᱟᱹ ᱠᱟᱭ ᱠᱟᱱᱟ, ᱭᱟᱱᱤ ᱦᱤᱲᱤᱧ ᱥᱟᱹᱨᱤ ᱠᱟᱭ ᱠᱟᱱᱟ, ᱮᱢ ᱩᱰᱩᱝ ᱠᱟᱭ ᱠᱟᱱᱟ ᱠᱚ ᱢᱟᱱ ᱠᱮ ᱪᱚᱞᱚ, ᱟᱨ ᱮᱴᱟᱜ ᱡᱟᱶᱟᱭ ᱴᱷᱮᱡ ᱮ ᱡᱟᱶᱟᱭᱚᱜ ᱠᱟᱱᱟ᱾ ᱞᱮᱠᱤᱱ ᱟᱯᱱᱟᱨ ᱵᱷᱚᱵᱤᱥ ᱟᱨ ᱥᱚᱢᱟᱡᱽ ᱟᱨ ᱫᱮᱥ ᱞᱤᱭᱮ ᱞᱟᱹᱜᱤᱫ ᱥᱚᱪᱟᱣ ᱢᱮ, ᱪᱮᱫᱟᱜ ᱟᱢ ᱢᱤᱫᱴᱮᱡ ᱯᱷᱮᱢᱟᱥ ᱟᱫᱢᱤ ᱠᱟᱱᱟᱢ᱾ ᱟᱨ ᱱᱤᱛᱚᱜ ᱡᱟᱦᱟᱸᱭ ᱠᱚᱨᱮᱱ ᱜᱤᱫᱽᱨᱟᱹ ᱦᱮᱱᱟᱜ ᱠᱚᱣᱟ, ᱢᱟᱨᱟᱝ ᱜᱚ ᱦᱚᱯᱚᱱ ᱜᱚ ᱥᱮ ᱟᱢ ᱤᱧ ᱠᱚᱨᱮᱱ ᱥᱮ ᱟᱢ ᱨᱮᱱ ᱜᱤᱫᱽᱨᱟᱹ ᱠᱚ ᱢᱮᱱᱟᱜ ᱠᱚᱣᱟ, ᱭᱟᱨ ᱩᱱᱠᱩ ᱪᱮᱫ ᱠᱚ ᱥᱚᱪᱟᱣᱟ? ᱢᱮᱱ ᱠᱚ ᱟᱭᱳ ᱵᱟᱵᱟ ᱫᱚ ᱢᱮᱱᱟᱜ ᱠᱚᱣᱟ ᱠᱤ ᱟᱯᱱᱟᱨ ᱨᱮᱱ ᱜᱤᱫᱽᱨᱟᱹ ᱥᱤᱠᱪᱷᱟ ᱮᱢᱟᱭ ᱢᱮ, ᱟᱯᱱᱟᱨ ᱨᱮᱱ ᱜᱤᱫᱽᱨᱟᱹ ᱡᱚᱛᱚᱱᱮᱢ, ᱟᱯᱱᱟᱨ ᱨᱮᱱ ᱜᱤᱫᱽᱨᱟᱹ ᱜᱮᱭᱟᱱ ᱮᱢᱟᱭ ᱢᱮ, ᱥᱚᱢᱡᱷᱟᱣᱮᱢ, ᱪᱮᱫ ᱟᱭ ᱢᱮ ᱡᱟᱦᱟᱱᱟᱜ ᱢᱚᱡᱽ ᱢᱚᱡᱟᱜ ᱪᱤᱡᱽ᱾ ᱞᱮᱠᱤᱱ ᱜᱚᱜᱚ ᱵᱟᱵᱟ ᱠᱚ ᱚᱱᱠᱟᱱ ᱠᱷᱟᱱ ᱛᱚ ᱟᱯᱱᱟᱨ ᱨᱮᱱ ᱜᱤᱫᱽᱨᱟᱹ ᱫᱚᱠᱚ ᱪᱮᱫ ᱞᱮᱠᱟᱱᱟ? ᱛᱚ ᱚᱱᱟᱛᱮ ᱢᱮᱱᱟ, ᱫᱮᱠᱷᱚ, ᱟᱵᱚ ᱥᱟᱱᱛᱟᱞ ᱨᱮ ᱥᱮ ᱟᱵᱚᱣᱟᱜ ᱤᱱᱰᱟᱥᱴᱨᱤ ᱨᱮ ᱟᱹᱰᱤ ᱜᱮ ᱯᱤᱪᱷᱣᱟᱲ ᱦᱮᱱᱟᱜ ᱵᱚᱱᱟ, ᱛᱚ ᱟᱜᱮ ᱵᱟᱲᱦᱟᱣ ᱨᱮᱭᱟᱜ ᱵᱚᱱ ᱠᱳᱥᱤᱥᱟ ᱟᱨ ᱩᱱᱟᱹᱜ ᱜᱟᱹᱞᱛᱤ ᱟᱨ ᱚᱱᱠᱟ ᱪᱤᱡᱽ ᱵᱟᱵᱚᱱ ᱠᱟᱹᱢᱤ ᱢᱟ, ᱡᱤᱥᱥᱮ ᱟᱵᱚᱣᱟᱜ ᱫᱤᱠᱩ ᱥᱟᱢᱟᱝ ᱨᱮ ᱥᱟᱨ ᱡᱷᱩᱠᱟᱣ ᱠᱟᱛᱮ ᱛᱟᱦᱮᱱ ᱦᱩᱭᱩᱜ ᱛᱟᱵᱚᱱ ᱟᱨ ᱨᱚᱲ ᱵᱚᱱ ᱟᱸᱡᱚᱢ᱾ ᱚᱱᱟ ᱞᱟᱹᱜᱤᱫ ᱛᱮ ᱡᱚᱛᱚ ᱦᱚᱲ ᱠᱚ ᱨᱤᱠᱩᱭᱮᱥᱴ ᱛᱟᱦᱮᱱ ᱠᱟᱱᱟ, ᱯᱞᱤᱡᱽ ᱱᱚᱝᱠᱟ ᱫᱚ ᱢᱤᱫ ᱵᱟᱹᱦᱩ ᱠᱩᱲᱤ ᱢᱤᱫ ᱡᱟᱶᱟᱭ ᱤᱠᱟᱹ ᱠᱟᱛᱮ ᱵᱟᱹᱜᱤ ᱵᱟᱝ ᱟᱨ ᱟᱞᱚᱯᱮ ᱵᱟᱹᱜᱤ ᱠᱚᱣᱟ, ᱥᱮ ᱟᱯᱮ ᱦᱚᱸ ᱟᱞᱚᱯᱮ ᱦᱤᱲᱤᱧ ᱠᱚᱣᱟ᱾ ᱳᱠᱮ ᱭᱟᱨ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱢᱚᱡᱽ ᱛᱮ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱟᱞᱟ ᱵᱷᱤᱰᱤᱭᱳ ᱧᱮᱞ ᱥᱮᱫ ᱯᱮ ᱛᱚᱵᱮ ᱠᱚ ᱥᱟᱵᱥᱠᱨᱟᱭᱤᱵ ᱯᱮ᱾ ᱵᱚᱦᱩᱛ ᱟᱥᱟᱱ ᱥᱟ ᱢᱮᱱᱟᱜᱼᱟ ᱭᱟᱨ᱾